ᱪᱮᱞᱮ ᱡᱷᱟᱨᱱᱟ? ᱟᱫᱚᱢ ᱦᱮᱡ ᱟᱠᱟᱱᱟ, ᱦᱤᱡᱩᱜ ᱡᱚᱠᱷᱚᱱ ᱪᱤᱞᱤ ᱦᱚᱸ ᱵᱟᱠᱚ ᱧᱮᱞ ᱧᱟᱢ ᱞᱮᱫ ᱢᱮ? ᱵᱟᱝᱟ, ᱚᱠᱚᱭ ᱦᱚᱸ ᱵᱟᱠᱚ ᱧᱮᱞ ᱟᱠᱟᱫᱤᱧᱟ᱾ ᱚᱠᱚᱭ ᱦᱚᱸ ᱵᱟᱝᱟ? ᱵᱟᱝᱟ᱾ ᱟᱹᱰᱤ ᱱᱟᱯᱟᱭᱮᱱᱟ᱾ ᱱᱤᱛᱚᱜ ᱵᱮᱲᱟ ᱚᱱᱟ ᱠᱷᱟᱹᱛᱤᱨ ᱤᱧ ᱫᱚ ᱧᱮᱯᱮᱞᱚᱜ ᱥᱟᱱᱟᱧᱟ᱾ ᱪᱤᱞᱤ ᱦᱚᱸ ᱵᱟᱠᱚ ᱧᱮᱞ ᱧᱟᱢ ᱢᱮᱭᱟ᱾ ᱵᱟᱹᱱᱩᱜ ᱠᱚᱣᱟ ᱯᱟᱨᱟ ᱚᱠᱚᱭ ᱦᱚᱸ, ᱦᱚᱲ ᱫᱚ ᱚᱠᱚᱭ ᱦᱚᱸ ᱢᱤᱫᱴᱟᱝ ᱜᱟᱱ ᱦᱚᱸ ᱵᱟᱹᱧ ᱧᱟᱢ ᱠᱟᱜ ᱠᱚᱣᱟ᱾ ᱛᱤᱠᱤᱱ ᱵᱮᱲᱟ ᱠᱷᱟᱱ ᱫᱚ ᱰᱟᱝᱨᱤ ᱜᱩᱯᱤ ᱵᱟᱞᱟᱢ ᱧᱟᱢ ᱠᱚᱣᱟ ᱵᱟᱥᱮ? ᱦᱮᱸ? ᱰᱟᱝᱨᱤ ᱜᱩᱯᱤ ᱵᱟᱞᱟ ᱠᱚ ᱧᱮᱞᱚᱜᱼᱟ, ᱩᱱᱠᱩ ᱠᱟᱹᱢᱤ ᱵᱟᱞᱟ ᱠᱚᱠᱚ ᱨᱩᱣᱟᱹᱲ ᱡᱚᱠᱷᱟᱜ ᱠᱚ ᱧᱮᱞᱚᱜᱼᱟ ᱵᱟᱥᱮ? ᱟᱨ ᱱᱤᱛᱚᱜ ᱛᱟᱨᱟᱥᱤᱧ ᱵᱮᱲᱟ ᱫᱚ ᱪᱤᱞᱤ ᱦᱚᱸ ᱵᱟᱠᱚ ᱧᱮᱞᱚᱜᱼᱟ᱾ ᱟᱪᱪᱷᱟ, ᱪᱮᱫ ᱞᱟᱹᱭ ᱠᱟᱛᱮ ᱚᱲᱟᱜ ᱠᱷᱚᱱᱮᱢ ᱦᱤᱡᱩᱜ ᱠᱟᱱᱛᱮ? ᱪᱮᱫ ᱞᱟᱹᱭ ᱠᱟᱛᱮ ᱵᱟ? ᱦᱳᱭ᱾ ᱩᱱᱤ ᱜᱟᱛᱮ ᱠᱩᱲᱤ ᱥᱟᱶ ᱧᱟᱯᱟᱢ ᱤᱧ ᱦᱤᱡᱩᱜ ᱠᱟᱱᱟ ᱢᱮᱱᱛᱮ ᱞᱟᱹᱭ ᱠᱟᱛᱮ ᱤᱧ ᱦᱤᱡᱩᱜ ᱠᱟᱱᱟ᱾ ᱯᱩᱨᱟᱹ ᱮᱠᱫᱚᱢ ᱴᱷᱤᱠ ᱠᱟᱛᱷᱟᱢ ᱞᱟᱹᱭᱮᱜᱼᱟ᱾ ᱜᱟᱛᱮ ᱠᱩᱲᱤ ᱥᱟᱞᱟᱜ ᱡᱩᱫᱤ ᱧᱟᱯᱟᱢᱚᱜ ᱮᱢ ᱞᱟᱹᱭᱟ, ᱪᱤᱞᱤ ᱦᱚᱸ ᱵᱟᱠᱚ ᱰᱟᱣᱩᱴ ᱢᱮᱭᱟ ᱵᱟᱥᱮ? ᱰᱟᱣᱩᱴ ᱤᱧᱟ᱾ ᱦᱳᱭ᱾ ᱟᱹᱰᱤ ᱱᱟᱯᱟᱭᱮᱱᱟ, ᱟᱹᱰᱤ ᱱᱟᱯᱟᱭᱮᱱᱟ᱾ No, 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 no. ᱥᱟᱭᱟ, ᱱᱩᱠᱤᱱ ᱫᱚ ᱚᱠᱚᱭ ᱠᱟᱱᱟ ᱠᱤᱱ? ᱩᱱᱤ ᱢᱟ ᱟᱞᱮ ᱴᱚᱞᱟ ᱨᱤᱱᱤᱡ ᱞᱮᱠᱟᱧ ᱧᱮᱞᱮ ᱠᱟᱱ᱾ ᱟᱨ ᱱᱩᱭ ᱥᱚᱸᱰᱚ ᱫᱚ ᱚᱠᱚᱭ ᱠᱟᱱᱟᱭ? ᱵᱟᱵᱟ ᱨᱮ, ᱱᱩᱭ ᱫᱚ ᱟᱞᱮ ᱴᱚᱞᱟ ᱨᱤᱱᱤᱡ ᱠᱩᱲᱤ ᱜᱮᱭᱟ᱾ ᱦᱚᱸ, ᱦᱚᱸ, ᱦᱟᱯᱮ ᱞᱟᱝ ᱮᱢᱟᱢ ᱠᱟᱱᱟ ᱱᱟᱦᱟᱜ᱾ ᱪᱮᱞᱮ ᱡᱷᱟᱨᱱᱟ, ᱟᱢ ᱫᱚ ᱱᱚᱰᱮᱢ ᱫᱩᱲᱩᱵ ᱟᱠᱟᱱᱟ ᱵᱟ? ᱟᱫᱚ ᱮᱱᱟᱝ ᱠᱷᱚᱱᱟᱜ ᱤᱧ ᱦᱮᱡ ᱟᱠᱟᱱᱟ ᱯᱩᱨᱟᱹ᱾ ᱟᱹᱰᱤ ᱱᱟᱯᱟᱭᱮᱱᱟ᱾ ᱤᱧ ᱫᱚ ᱱᱟᱜᱼᱟ ᱱᱟᱦᱟᱜ ᱯᱚᱞᱚ ᱞᱟᱛᱟᱨ ᱥᱮᱱᱛᱮ ᱩᱠᱩ ᱩᱠᱩ ᱛᱤᱧ ᱦᱤᱡᱩᱜ ᱠᱟᱱ ᱫᱚ᱾ ᱯᱚᱞᱚ ᱞᱟᱛᱟᱨ? ᱟᱫᱚ ᱦᱟᱱᱟ ᱦᱚᱨ ᱛᱮᱢᱟ ᱵᱟᱹᱧ ᱦᱮᱡ ᱞᱮᱱ, ᱚᱸᱰᱮ ᱢᱟ ᱦᱚᱲᱤᱧ ᱧᱮᱞ ᱧᱟᱢ ᱠᱮᱫ ᱠᱚ᱾ ᱵᱷᱟᱹᱜᱤ ᱠᱟᱜ ᱱᱚᱝᱠᱟᱛᱮᱢ ᱦᱮᱡ ᱟᱠᱟᱱᱟ᱾ ᱱᱚᱝᱠᱟᱛᱮᱢ ᱦᱮᱡ ᱞᱮᱠᱷᱟᱱ ᱫᱚ ᱦᱚᱲ ᱠᱚ ᱧᱟᱢ ᱠᱮᱢᱟ᱾ ᱟᱫᱚ ᱚᱱᱟᱛᱮ ᱦᱟᱸᱰᱮ ᱛᱟᱵ ᱮᱱᱛᱤᱧ ᱦᱟᱸᱰᱮᱧ ᱚᱰᱚᱠ ᱮᱱᱟ, ᱵᱩᱡᱷᱟᱹᱣ᱾ ᱫᱟᱜ ᱛᱮᱫᱚ ᱵᱟᱹᱧ ᱟᱹᱛᱩ ᱦᱮᱡ ᱟᱠᱟᱱᱟ, ᱤᱧ ᱜᱤᱧ ᱛᱟᱲᱟᱢ ᱟᱹᱜᱩ ᱠᱮᱜᱼᱟ, ᱵᱩᱡᱷᱟᱹᱣ᱾ ᱱᱚᱸᱰᱮᱧ ᱚᱰᱚᱠ ᱮᱱᱛᱮ ᱱᱚᱛᱮᱧ ᱦᱮᱡ ᱮᱱᱟ᱾ ᱚ ᱦᱚᱸ᱾ ᱱᱚᱸᱰᱮᱧ ᱧᱮᱞ ᱧᱟᱢ ᱠᱮᱫ ᱢᱮᱭᱟ᱾ ᱟᱹᱰᱤ ᱱᱟᱯᱟᱭᱮᱱᱟ᱾ ᱛᱮᱦᱮᱧ ᱦᱚᱸ ᱵᱟᱠᱚ ᱧᱮᱞ ᱠᱟᱜ ᱢᱮᱭᱟ? ᱵᱟᱝᱟ, ᱦᱮᱸ? ᱚᱠᱚᱭ ᱵᱟᱠᱚ ᱧᱮᱞ ᱠᱟᱫᱤᱧᱟ᱾ ᱵᱟᱠᱚ ᱧᱮᱞ ᱠᱟᱜ ᱢᱮᱭᱟ? ᱵᱟᱝ᱾ ᱱᱩᱭ ᱢᱟ ᱡᱷᱟᱨᱱᱟ ᱵᱤᱴᱤ ᱞᱮᱠᱟᱭ ᱧᱮᱞᱮ ᱠᱟᱱᱟ᱾ ᱟᱨ ᱟᱡ ᱥᱩᱨ ᱨᱮ ᱫᱩᱲᱩᱵ ᱟᱠᱟᱱ ᱩᱱᱤ ᱠᱚᱲᱟ ᱫᱚ ᱚᱠᱚᱭ? ᱭᱟ, ᱱᱤᱛᱚᱜ ᱢᱟ ᱟᱹᱰᱤ ᱛᱟᱨᱟᱥᱤᱧ ᱚᱠᱛᱚ ᱨᱮ ᱱᱚᱣᱟ ᱰᱟᱹᱦᱤ ᱴᱷᱮᱱ ᱫᱚ ᱪᱮᱫ ᱠᱤᱱ ᱪᱤᱠᱟᱹᱭᱮᱫᱼᱟ ᱠᱤᱱ? ᱚᱦᱚᱸ, ᱠᱤᱪᱷᱩ ᱜᱚᱲᱵᱚᱲ ᱛᱟᱦᱮᱸ ᱠᱚᱜᱼᱟ᱾ ᱦᱟᱯᱮ, ᱟᱹᱠᱤᱱ ᱥᱩᱨ ᱜᱤᱧ ᱪᱟᱞᱟᱜ ᱞᱮᱜᱮ, ᱥᱚᱱᱫᱷᱟᱱᱤᱧ ᱦᱟᱛᱟᱣᱟ᱾ ᱮ ᱧᱤᱛᱟᱹᱭ ᱜᱚᱲᱚᱢ᱾ ᱦᱮᱸ᱾ ᱛᱤᱸᱜᱩ ᱞᱮᱢ, ᱛᱤᱸᱜᱩ ᱞᱮᱢ᱾ ᱪᱤᱠᱟᱹ ᱜᱚᱫ ᱮᱱᱟ ᱢᱮ? ᱦᱟᱱᱛᱮ ᱠᱚᱭᱚᱜ ᱢᱮᱥᱮ᱾ ᱭᱟ? ᱥᱮ ᱱᱩᱠᱤᱱ ᱫᱚ ᱛᱮᱦᱮᱧ ᱦᱚᱸ ᱥᱮᱭᱟ? ᱭᱟ ᱜᱚᱲᱚᱢ᱾ ᱦᱚᱸ᱾ ᱪᱮᱫ ᱛᱮᱦᱮᱧ ᱦᱚᱸ ᱢᱟᱱᱮ? ᱵᱟᱹᱧ ᱵᱩᱡᱷᱟᱹᱣ ᱠᱮᱜᱼᱟ ᱟᱢᱟᱜ ᱨᱚᱲ᱾ ᱭᱟ, ᱦᱚᱞᱟᱧ ᱧᱮᱞ ᱞᱮᱫ ᱠᱤᱱ ᱛᱟᱦᱮᱸᱫ, ᱵᱩᱡᱷᱟᱹᱣ᱾ ᱚ ᱦᱚ᱾ ᱛᱮᱦᱮᱧ ᱦᱚᱸ ᱥᱮᱭᱟ᱾ ᱛᱚᱵᱮ ᱠᱷᱟᱱ ᱱᱩᱠᱤᱱ ᱫᱚ ᱫᱤᱱ ᱜᱮ ᱧᱟᱯᱟᱢ ᱠᱟᱱᱟ ᱠᱤᱱ ᱥᱮ ᱪᱮᱫ? ᱦᱳᱭ, ᱪᱮᱫ ᱪᱚᱝ ᱡᱟ ᱪᱮᱫ᱾ ᱤᱭᱟᱹ, ᱜᱚᱲᱚᱢ᱾ ᱦᱚᱸ᱾ ᱵᱩᱡᱷᱟᱹᱣ ᱥᱮ ᱧᱤᱛᱟᱹᱭ ᱜᱚᱲᱚᱢ? ᱦᱚᱸ᱾ ᱤᱧ ᱪᱟᱞᱟᱜ ᱠᱟᱹᱱᱟᱹᱧ ᱱᱩᱠᱤᱱ ᱴᱷᱮᱱ, ᱵᱩᱡᱷᱟᱹᱣ? ᱵᱟᱝ, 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 ᱵᱟᱝ᱾ ᱦᱮᱸ? ᱚᱱᱠᱟ ᱫᱚ ᱵᱟᱝ᱾ ᱟᱫᱚ? ᱛᱮᱦᱮᱧ ᱫᱚ ᱥᱟᱞᱟ ᱩᱱᱤ ᱠᱚᱲᱟ ᱞᱟᱝ ᱛᱟᱬᱟᱜ ᱟᱭᱟ᱾ ᱛᱟᱬᱟᱜ ᱟᱭᱟ ᱞᱟᱝ? ᱦᱚᱸ᱾ ᱴᱷᱤᱠ ᱜᱮᱭᱟ᱾ ᱮᱭ, ᱮᱭ, ᱦᱤᱨᱳ᱾ ᱟᱸᱡᱚᱢ ᱞᱮ᱾ ᱟᱸᱡᱚᱢ, ᱟᱸᱡᱚᱢ, ᱟᱸᱡᱚᱢ᱾ ᱟᱸᱡᱚᱢ ᱞᱮ ᱱᱚᱛᱮ ᱦᱮᱡ᱾ ᱦᱮᱸ? ᱟᱸᱡᱚᱢ ᱢᱮ᱾ ᱟᱸᱡᱚᱢ ᱢᱮ᱾ ᱤᱧ ᱵᱤᱱ ᱦᱚᱦᱚ ᱟᱹᱫᱤᱧᱟ ᱥᱮ? ᱦᱳᱭ, ᱦᱳᱭ, ᱟᱢ, ᱟᱢ ᱜᱮ᱾ ᱢᱟᱥᱮ, ᱢᱟᱥᱮ, ᱦᱮᱡ ᱞᱮ᱾ ᱱᱚᱰᱮ ᱫᱩᱲᱩᱵ, ᱫᱩᱲᱩᱵ᱾ ᱫᱩᱲᱩᱵ᱾ ᱦᱮᱸ, ᱠᱟᱹᱴᱤᱡ ᱠᱟᱹᱢᱤ ᱦᱮᱱᱟᱜ ᱛᱤᱧᱟ᱾ ᱵᱟᱝ, ᱵᱟᱝ, ᱵᱟᱝ᱾ ᱦᱮᱸ? ᱦᱮᱡ ᱞᱮᱱ ᱢᱮ᱾ ᱨᱚᱯᱚᱲ ᱧᱚᱜᱚᱜᱼᱟ ᱵᱚᱱ᱾ ᱟᱹᱰᱤ ᱵᱮᱥ ᱠᱷᱚᱵᱚᱨ᱾ ᱨᱚᱯᱚᱲ ᱢᱮᱱᱟᱜᱼᱟ᱾ ᱦᱮᱸ, ᱦᱮᱸ᱾ ᱫᱩᱲᱩᱵ, ᱫᱩᱲᱩᱵ᱾ ᱮᱭ ᱠᱚᱲᱟ᱾ ᱦᱮᱸ᱾ ᱟᱸᱡᱚᱢ ᱢᱮᱥᱮ᱾ ᱪᱮᱫ ᱠᱟᱛᱷᱟ, ᱪᱮᱫ ᱠᱷᱟᱹᱛᱤᱨ ᱵᱤᱱ ᱦᱚᱦᱚ ᱟᱹᱫᱤᱧᱟ? ᱞᱚᱜᱚᱱ ᱞᱟᱹᱭ ᱵᱤᱱ, ᱟᱹᱰᱤ ᱜᱟᱱ ᱠᱟᱹᱢᱤ ᱢᱮᱱᱟᱜ ᱛᱤᱧᱟ᱾ ᱱᱤᱛᱟᱹᱭ ᱜᱚᱲᱚᱢ, ᱦᱮᱸ᱾ ᱟᱨ ᱚᱠᱛᱚ ᱵᱟᱝ ᱵᱤᱞᱚᱢ ᱠᱟᱛᱮ, ᱢᱟ, ᱮᱛᱚᱦᱚᱵ ᱜᱚᱫ ᱛᱟᱞᱟᱝ ᱢᱮ ᱟᱞᱟᱝᱟᱜ ᱨᱩ ᱚᱨᱚᱝ᱾ ᱢᱟᱥᱮ᱾ ᱢᱟ ᱜᱟᱞᱮ᱾ ᱦᱮᱸ᱾ ᱚᱠᱚᱭ ᱥᱟᱞᱟᱜ ᱩᱱᱤ ᱫᱚᱢ ᱱᱟᱨᱮ ᱱᱟᱨᱮᱜ ᱠᱟᱱᱟᱭ? ᱱᱟᱨᱮ ᱱᱟᱨᱮ? ᱦᱳᱭ᱾ ᱱᱟᱨᱮ ᱱᱟᱨᱮ ᱵᱟᱢ ᱵᱩᱡᱷᱟᱹᱣ ᱫᱟᱲᱮᱭᱟᱜ ᱠᱟᱱᱟ᱾ ᱦᱮᱸ᱾ ᱦᱳᱭ, ᱫᱤᱱ ᱜᱮᱢ ᱦᱤᱡᱩᱜ ᱥᱮᱱᱚᱜ ᱠᱟᱱᱟ᱾ ᱦᱮᱸ, ᱦᱮᱸ᱾ ᱟᱞᱮ ᱰᱟᱹᱦᱤ ᱛᱮ᱾ ᱦᱮᱸ᱾ ᱩᱱᱤ ᱚᱠᱚᱭ? ᱚᱠᱚᱭ ᱵᱟ? ᱦᱳᱭ, ᱦᱳᱭ᱾ ᱩᱱᱤ ᱠᱩᱲᱤ ᱥᱟᱞᱟᱜ ᱡᱮᱢ ᱠᱟᱛᱷᱟᱜ ᱠᱟᱱ ᱫᱚ᱾ ᱚᱱᱟ ᱠᱟᱛᱷᱟ ᱵᱟ? ᱛᱚᱵᱮ ᱫᱚ ᱧᱮᱞ ᱠᱟᱫᱤᱧᱟ ᱵᱤᱱ ᱵᱟ? ᱧᱮᱞ ᱴᱷᱤᱠ ᱢᱟᱱᱮ ᱯᱩᱨᱟᱹ ᱵᱮᱥ ᱴᱷᱤᱠ ᱞᱤᱧ ᱧᱮᱞ᱾ ᱵᱮᱥ ᱴᱷᱤᱠ? ᱦᱚᱸ᱾ ᱟᱪᱪᱷᱟ, ᱟᱢ ᱢᱟ ᱜᱚᱲᱚᱢ ᱦᱟᱲᱟᱢ ᱞᱮᱠᱟᱢ ᱧᱮᱞᱚᱜ ᱠᱟᱱᱟ᱾ ᱱᱤᱛᱟᱹᱭ ᱜᱚᱲᱚᱢ, ᱱᱤᱛᱟᱹᱭ ᱜᱚᱲᱚᱢ᱾ ᱱᱤᱛᱟᱹᱭ ᱜᱚᱲᱚᱢ ᱵᱟ? ᱟᱪᱪᱷᱟ, ᱦᱟᱺᱰᱤᱧ ᱠᱤᱨᱤᱧ ᱟᱢᱟ 20 ᱴᱟᱠᱟ ᱨᱮᱱᱟᱜ, ᱦᱮᱸ? ᱱᱤᱦᱟᱹᱛᱤ᱾ ᱱᱤᱦᱟᱹᱛᱤ᱾ ᱟᱢ ᱟᱨᱟᱜ ᱯᱟᱹᱨᱣᱟᱹᱧ ᱠᱤᱨᱤᱧ ᱟᱢᱟ, ᱴᱷᱤᱠ ᱜᱮᱭᱟ? ᱦᱮᱸ? ᱤᱧ ᱫᱚ ᱵᱨᱟᱱᱰ ᱟᱜ᱾ ᱱᱚᱣᱟ ᱠᱟᱛᱷᱟ ᱠᱚᱫᱚ ᱟᱞᱚᱵᱤᱱ ᱞᱟᱹᱭᱟ, ᱵᱩᱡᱷᱟᱹᱣ? ᱦᱚᱸ, ᱦᱚᱸ, ᱦᱚᱸ᱾ ᱴᱷᱤᱠ ᱜᱮᱭᱟ, ᱦᱮᱸ? ᱟᱫᱚ ᱤᱱᱠᱟᱹ ᱜᱮ, ᱦᱮᱸ? ᱭᱟ, ᱟᱸᱡᱚᱢ, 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 ᱟᱸᱡᱚᱢ᱾ ᱟᱢ ᱫᱚ ᱚᱠᱚᱭ ᱠᱟᱱᱟᱢ? ᱚᱠᱟ ᱴᱚᱞᱟ ᱨᱤᱱᱤᱡ ᱠᱟᱱᱟᱢ? ᱦᱳᱭ᱾ ᱚᱱᱟ ᱠᱟᱛᱷᱟ ᱠᱚᱫᱚ ᱵᱟᱠᱚ ᱠᱩᱠᱞᱤᱭᱟ᱾ ᱢᱟᱥᱮ᱾ ᱪᱮᱫᱟᱜ ᱵᱟᱝᱟ? ᱦᱮᱸ? ᱟᱞᱮ ᱴᱚᱞᱟ ᱰᱟᱹᱦᱤ ᱫᱤᱱᱮᱢ ᱦᱤᱡᱩᱜ ᱥᱮᱱᱚᱜ ᱠᱟᱱᱟ᱾ ᱦᱮᱸ᱾ ᱟᱞᱮ ᱴᱚᱞᱟ ᱨᱤᱱᱤᱡ ᱠᱩᱲᱤ ᱥᱟᱶ ᱮᱢ ᱠᱟᱛᱷᱟᱜ ᱠᱟᱱᱟ᱾ ᱟᱹᱞᱤᱧ ᱫᱚ ᱵᱟᱹᱞᱤᱧ ᱵᱟᱲᱟᱭᱟ᱾ ᱟᱨ ᱢᱤᱫᱴᱤᱡ ᱠᱟᱛᱷᱟ, ᱱᱤᱛᱟᱹᱭ ᱜᱚᱲᱚᱢ, ᱦᱮᱸ᱾ ᱟᱫᱚ ᱠᱩᱞᱤ ᱧᱚᱜᱮ ᱛᱟᱞᱟᱝ ᱢᱮᱥᱮ, ᱟᱫᱚ ᱵᱚᱛᱚᱨ ᱠᱚᱫᱚ ᱵᱩᱡᱷᱟᱹᱣᱮᱫᱼᱟ ᱥᱮ ᱵᱟᱝᱟ? ᱦᱳᱭ, ᱦᱳᱭ, ᱦᱳᱭ᱾ ᱟᱫᱚ ᱵᱚᱛᱚᱨ ᱫᱚᱧ ᱵᱩᱡᱷᱟᱹᱣ ᱠᱮᱭᱟ ᱥᱮ ᱵᱟᱝᱟ? ᱟᱞᱮ ᱫᱚ ᱱᱮᱜᱼᱮ ᱱᱤᱭᱟᱹ ᱠᱟᱠᱲᱟ ᱪᱩᱯᱤ ᱵᱤᱱ ᱟᱸᱡᱚᱢ ᱠᱟᱜᱼᱟ ᱥᱮ ᱵᱟᱝᱟ? ᱚ ᱦᱚᱸ, ᱦᱟᱱᱟ, ᱦᱟᱱᱟ, ᱦᱟᱸᱰᱮ᱾ ᱦᱳᱭ, ᱠᱟᱠᱲᱟ ᱪᱩᱯᱤ, ᱜᱟᱰᱟ ᱦᱟᱱᱟ ᱯᱟᱥᱴᱟ, ᱠᱟᱠᱲᱟ ᱪᱩᱯᱤ᱾ ᱦᱳᱭ, ᱦᱳᱭ᱾ ᱚᱱᱟ ᱴᱚᱞᱟ ᱨᱤᱱᱤᱡ ᱠᱟᱹᱱᱟᱹᱧ᱾ ᱚ ᱦᱚᱸ᱾ ᱠᱟᱠᱲᱟ ᱪᱩᱯᱤ ᱨᱮᱱᱟᱜ ᱡᱟᱦᱟᱸᱭᱮᱱ ᱜᱮ, ᱦᱮᱸ᱾ ᱛᱚᱨᱦᱚᱫ ᱪᱩᱯᱤ ᱨᱮᱱ᱾ ᱦᱮᱸ᱾ ᱟᱢ ᱞᱤᱧ ᱢᱮᱛᱟᱢ ᱠᱟᱱᱟ, ᱛᱚᱨᱦᱚᱫ ᱪᱩᱯᱤ ᱫᱚ ᱵᱟᱝᱟ, ᱠᱷᱟᱹᱞᱤ ᱠᱟᱠᱲᱟ ᱪᱩᱯᱤ᱾ ᱦᱳᱭ, ᱡᱟᱦᱟᱸ ᱪᱩᱯᱤ ᱨᱮᱱ᱾ ᱟᱨ ᱰᱟᱝᱨᱤ ᱪᱩᱯᱤ ᱨᱮᱱ᱾ ᱟᱪᱪᱷᱟ, ᱪᱤᱠᱟᱹᱭᱮᱱᱟ? ᱛᱮᱦᱮᱧ ᱠᱷᱚᱱ ᱦᱮᱸ᱾ ᱟᱢ ᱟᱞᱚᱢ ᱦᱤᱡᱩᱜᱼᱟ ᱟᱫᱚ᱾ ᱟᱞᱮ ᱴᱚᱞᱟ ᱛᱮ᱾ ᱟᱞᱮ ᱛᱮᱦᱮᱧ ᱠᱷᱚᱱ? ᱦᱳᱭ᱾ ᱢᱚᱴᱮ ᱢᱚᱴᱮ ᱟᱞᱚᱢ ᱦᱤᱡᱩᱜᱼᱟ᱾ ᱢᱟᱱᱮ ᱠᱟᱠᱲᱟ ᱪᱩᱯᱤ ᱠᱚᱲᱟ ᱵᱤᱱ ᱫᱷᱚᱢᱠᱟᱱᱤ ᱠᱟᱱᱟ, ᱵᱟ, ᱫᱷᱚᱢᱠᱟᱱᱤ ᱠᱟᱱᱟ᱾ ᱤᱧ ᱵᱷᱚᱸᱡᱽ ᱫᱤᱥᱚᱢ ᱨᱤᱱᱤᱡ ᱵᱷᱚᱸᱡᱽ ᱵᱟᱭᱟᱨ ᱠᱟᱹᱱᱟᱹᱧ ᱤᱧ ᱫᱚ᱾ ᱵᱷᱚᱸᱡᱽ ᱵᱟᱭᱟᱨ? ᱵᱷᱚᱸᱡᱽ ᱵᱟᱭᱟᱨ᱾ ᱡᱟᱦᱟᱸ ᱠᱚ ᱫᱚ ᱵᱷᱚᱸᱡᱽ ᱵᱟᱭᱟᱨ ᱟᱨ ᱤᱝᱞᱚᱱᱰ ᱵᱟᱭᱟᱨ ᱦᱳ᱾ ᱦᱮᱸ, ᱪᱤᱠᱟᱹ? ᱟᱢ ᱜᱟᱯᱟ ᱠᱷᱚᱱ ᱟᱞᱚᱢ ᱦᱤᱡᱩᱜᱼᱟ, ᱵᱟᱠᱷᱟᱱ ᱞᱤᱧ ᱮᱢᱟᱜ ᱢᱮᱭᱟ ᱟᱫᱚ᱾ ᱛᱟ ᱢᱟᱱᱮ, ᱦᱮᱸ᱾ ᱡᱟᱦᱟᱱᱟᱜ ᱮᱴᱠᱮᱴᱚᱬᱮ ᱦᱩᱭᱩᱜᱼᱟ, ᱦᱮᱸ᱾ ᱩᱱ ᱡᱚᱦᱚᱜ ᱫᱚ ᱟᱞᱚᱢ ᱢᱮᱛᱟ ᱞᱤᱧᱟ᱾ ᱦᱮᱸ, ᱦᱮᱸ᱾ ᱢᱮᱱ ᱫᱚ? ᱢᱮᱱ ᱫᱚ ᱪᱮᱫ? ᱟᱫᱚ ᱵᱟᱝᱟ, ᱴᱳᱴᱟᱞᱤ ᱨᱚᱯᱚᱲ ᱜᱮ ᱵᱟᱝᱟ᱾ ᱟᱪᱪᱷᱟ, ᱤᱧ ᱦᱟᱸᱜ ᱢᱤᱫᱴᱟᱝ ᱵᱚᱞᱮ ᱫᱷᱚᱢᱠᱟᱱᱤᱧ ᱠᱟᱱᱟ ᱵᱤᱱ, ᱵᱷᱚᱸᱡᱽ ᱵᱟᱭᱟᱨ ᱢᱤᱫᱴᱟᱝ, ᱤᱧ ᱢᱤᱫᱴᱟᱝ ᱥᱚᱸᱰᱷᱚ ᱠᱟᱹᱱᱟᱹᱧ᱾ ᱥᱚᱸᱰᱷᱚ? ᱦᱮᱸ᱾ ᱯᱩᱥᱯᱟ ᱨᱟᱡᱽ ᱡᱷᱩᱠᱮᱜᱟ ᱱᱟᱦᱤᱸ ᱥᱟᱞᱟ᱾ ᱵᱩᱡᱷᱟᱹᱣ ᱠᱮᱜᱼᱟ ᱵᱤᱱ? ᱫᱩ, ᱫᱩ ᱵᱟᱹᱵᱩ ᱪᱟᱞᱟᱜ ᱢᱮ᱾ ᱮᱢᱟᱢ ᱠᱟᱱᱟᱞᱤᱧ᱾ ᱮ ᱧᱤᱛᱟᱹᱭ ᱜᱚ, ᱦᱮᱸ᱾ ᱭᱟ, ᱤᱱᱟᱹᱜ ᱜᱮ ᱜᱟᱹᱫᱩᱨᱚᱜ ᱢᱮ᱾ ᱪᱮᱫ ᱢᱟᱱᱮ ᱩᱱᱤ ᱠᱚᱲᱟ, ᱦᱮᱸ᱾ ᱢᱟᱱᱮ ᱟᱢ ᱧᱮᱞ ᱢᱮᱥᱮ, ᱦᱟᱲᱟᱢ ᱦᱚᱲ ᱵᱟᱭ ᱠᱷᱟᱹᱛᱤᱨᱟᱜ ᱢᱮᱭᱟ᱾ ᱤᱧ ᱦᱚᱸ ᱦᱟᱴᱟ ᱠᱟᱴᱟ ᱠᱚᱲᱟ ᱵᱟᱭ ᱠᱷᱟᱹᱛᱤᱨᱟᱫᱤᱧᱟ, ᱵᱩᱡᱷᱟᱹᱣ ᱠᱮᱜᱼᱟᱢ? ᱫᱷᱚᱢᱠᱟᱱᱤ ᱟᱛᱮ ᱪᱟᱞᱟᱣ ᱮᱱᱟᱭ᱾ ᱱᱤᱦᱟᱹᱛᱤ᱾ ᱱᱩᱭ ᱢᱤᱫᱴᱤᱡ ᱪᱮᱫ ᱢᱤᱫᱴᱤᱡ ᱟᱭᱰᱤᱭᱟ ᱞᱟᱹᱭ ᱛᱟᱞᱟᱝ ᱢᱮᱥᱮ, ᱥᱟᱵᱟᱠ ᱞᱟᱝ ᱥᱤᱠᱷᱟᱹᱣ ᱜᱮᱭᱟ᱾ ᱛᱚᱵᱮ ᱟᱸᱡᱚᱢ ᱢᱮ᱾ ᱦᱚᱸ, ᱞᱟᱹᱭ ᱛᱟᱞᱟᱝ ᱢᱮ ᱜᱚᱲᱚ᱾ ᱮ ᱡᱷᱟᱨᱱᱟ ᱵᱤᱴᱤ, ᱚᱠᱟᱛᱮ ᱱᱚᱛᱮ ᱫᱚᱢ ᱪᱟᱞᱟᱜ ᱠᱟᱱᱟ? ᱢᱮᱨᱚᱢᱮ ᱟᱫ ᱟᱠᱟᱱ ᱛᱟᱞᱮᱭᱟ, ᱩᱱᱤ ᱧᱮᱞ ᱜᱤᱧ ᱪᱟᱞᱟᱜ ᱠᱟᱱ ᱛᱟᱦᱮᱸᱫ᱾ ᱢᱮᱨᱚᱢ ᱵᱟ? ᱦᱳᱭ᱾ ᱚ ᱦᱚ᱾ ᱩᱱᱤ ᱡᱷᱟᱹᱯᱲᱤ ᱵᱮᱲᱟ ᱨᱩᱣᱟᱹᱜ ᱠᱟᱱᱟᱭ᱾ ᱦᱮᱸ? ᱦᱳᱭ᱾ ᱡᱷᱟᱹᱯᱲᱤ ᱨᱩᱣᱟᱹᱜ ᱠᱟᱱᱟᱭ? ᱦᱳᱭ᱾ ᱤᱧ ᱢᱟ ᱱᱤᱛ ᱜᱮ ᱟᱡ ᱥᱟᱞᱟᱜ ᱧᱟᱯᱟᱢ ᱠᱟᱛᱮᱧ ᱦᱮᱡ ᱮᱱᱟ᱾ ᱵᱟᱝᱟ, ᱟᱹᱵᱤᱱ ᱮᱲᱮ ᱠᱟᱛᱷᱟ ᱵᱤᱱ ᱢᱮᱱᱮᱜᱼᱟ᱾ ᱮ, ᱡᱷᱟᱹᱯᱲᱤ ᱫᱚ ᱵᱟᱝ, ᱡᱷᱟᱹᱯᱲᱤ, ᱥᱩᱢᱤ ᱨᱩᱣᱟᱹᱜ ᱠᱟᱱᱟᱭ, ᱥᱩᱢᱤ᱾ ᱦᱮᱸ, ᱦᱮᱸ, ᱥᱩᱢᱤ, ᱥᱩᱢᱤ, ᱥᱩᱢᱤ᱾ ᱦᱳᱭ᱾ ᱥᱩᱢᱤ ᱵᱟ? ᱦᱳᱭ, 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 ᱦᱳᱭ᱾ ᱚ ᱦᱚ᱾ ᱪᱤᱠᱟᱹᱭᱮᱱ ᱛᱮ? ᱩᱱᱤ ᱴᱟᱴᱠᱟ ᱜᱮ ᱚᱱᱮ ᱵᱷᱟᱴᱵᱷᱩᱴᱤ ᱨᱩᱣᱟᱹ ᱧᱟᱢ ᱠᱮᱫᱮ᱾ ᱦᱳᱭ᱾ ᱟᱫᱚ ᱟᱢᱟᱜ ᱧᱩᱛᱩᱢ ᱥᱚᱵ ᱵᱚᱞᱮ ᱧᱩᱢᱮᱭᱟ᱾ ᱤᱧᱟᱹᱜ ᱧᱩᱛᱩᱢ? ᱦᱳᱭ, ᱦᱳᱭ᱾ ᱡᱷᱟᱨᱱᱟ ᱡᱷᱟᱨᱱᱟᱜ ᱠᱟᱱᱟᱭ᱾ ᱮ ᱦᱮᱸ᱾ ᱫᱩ, ᱫᱩ, ᱞᱚᱜᱚᱱ ᱫᱩ ᱥᱮᱫ ᱪᱟᱞᱟᱣ, ᱫᱩ, ᱫᱩ, ᱫᱩ᱾ ᱟᱪᱪᱷᱟ, ᱴᱷᱤᱠ ᱜᱮᱭᱟ ᱛᱚᱵᱮ᱾ ᱚᱠᱛᱚ ᱨᱮ ᱟᱡ ᱥᱟᱶ ᱧᱮᱯᱮᱞ ᱤᱧᱤᱧ ᱨᱩᱣᱟᱹᱲ ᱠᱟᱱᱟ ᱛᱚᱵᱮ᱾ ᱦᱮᱸ, ᱫᱩ, ᱫᱩ, ᱫᱩ᱾ ᱢᱮᱨᱚᱢ ᱠᱚᱫᱚ ᱱᱟᱜ ᱪᱟᱞᱟᱜ ᱟᱠᱚ ᱟᱠᱚ ᱛᱮ᱾ ᱦᱮᱸ᱾ ᱟᱠᱚ ᱛᱮᱜᱮ ᱫᱩ᱾ ᱫᱩ, ᱫᱩ, ᱞᱚᱜᱚᱱ ᱫᱷᱟᱨᱟ ᱫᱩ᱾ No, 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 no. ᱡᱷᱟᱨᱱᱟ ᱫᱚ ᱛᱮᱦᱮᱧ ᱤᱧᱮ ᱛᱟᱺᱜᱤ ᱠᱟᱹᱫᱤᱧᱟᱭ, ᱯᱩᱨᱟᱹ ᱫᱩᱞᱟᱹᱲ ᱢᱮᱱᱟᱜ ᱛᱟᱭᱟ ᱤᱧ ᱪᱮᱛᱟᱱ ᱨᱮ ᱟᱹᱰᱤ ᱜᱟᱱ, ᱚᱱᱟ ᱠᱷᱟᱹᱛᱤᱨ ᱮᱱᱟᱝ ᱨᱮ ᱦᱮᱡ ᱠᱟᱛᱮ ᱯᱟᱞᱮ ᱛᱟᱺᱜᱤ ᱠᱟᱹᱫᱤᱧᱟ᱾ ᱛᱮᱦᱮᱧ ᱫᱚ ᱠᱟᱹᱴᱤᱡ ᱤᱧ ᱦᱟᱹᱲᱩᱵ ᱧᱚᱜ ᱜᱮᱭᱟ, ᱪᱮᱫᱟᱜ ᱥᱮ ᱦᱚᱞᱟ ᱨᱮ I love you ᱢᱮᱱ ᱠᱟᱜᱼᱟᱭ᱾ No, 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 no. ᱭᱟ, ᱡᱷᱟᱨᱱᱟ ᱢᱟ ᱟᱹᱰᱤ ᱠᱮᱴᱮᱡ ᱮ ᱵᱩᱡᱷᱟᱹᱜ ᱠᱟᱱ ᱫᱚ᱾ ᱡᱷᱟᱨᱱᱟ ᱫᱚ ᱪᱮᱫ ᱩᱱᱟᱹᱜ ᱮ ᱠᱮᱴᱮᱡᱼᱟ? Oh no! ᱮ ᱡᱷᱟᱨᱱᱟ, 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 ᱠᱚᱭᱚᱜ ᱧᱚᱜ ᱢᱮᱥᱮ᱾ ᱮᱴᱟᱜ ᱜᱤᱧ ᱵᱩᱡᱷᱟᱹᱣᱮᱜᱼᱟ, ᱟᱹᱰᱤ ᱠᱮᱴᱮᱡ ᱜᱮ ᱵᱩᱡᱷᱟᱹᱜ ᱠᱟᱱ ᱫᱚ᱾ ᱮ ᱡᱷᱟᱨᱱᱟ, ᱡᱷᱟᱨᱱᱟ ᱫᱚᱭ ᱞᱟᱡᱟᱜ ᱠᱟᱱᱟᱭ, ᱦᱟᱯᱮ ᱥᱟᱢᱟᱝ ᱥᱮᱱ ᱠᱩᱞᱤ ᱧᱚᱜ ᱢᱮ᱾ ᱮ ᱡᱷᱟᱨᱱᱟ,